ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱢᱚᱴᱳ ᱵᱞᱚᱜ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱟᱦᱟᱜ ᱵᱚᱱ ᱦᱮᱡ ᱟᱠᱟᱱᱟ, ᱟᱹᱛᱩ ᱫᱚ ᱱᱟᱦᱟᱜ ᱦᱩᱭᱩᱜ ᱠᱟᱱᱟ ᱛᱩᱭᱩ ᱜᱷᱩᱴᱩ, ᱛᱩᱭᱩ ᱜᱷᱩᱴᱩ ᱫᱚᱞᱥᱟᱨᱟ ᱠᱚ ᱚᱞᱮᱜᱼᱟ᱾ ᱟᱫᱚ ᱱᱚᱰᱮᱱᱟᱜ ᱯᱚᱧᱪᱟᱭᱮᱛ ᱫᱚ ᱦᱩᱭᱩᱜ ᱠᱟᱱᱟ ᱵᱷᱤᱛᱟᱹᱨᱟᱢᱫᱟ᱾ ᱛᱚ ᱮᱰ ᱯᱳᱥᱴ ᱤᱧ ᱞᱟᱹᱭ ᱛᱟᱨᱟ ᱟᱵᱚᱱ ᱠᱟᱱᱟ, ᱮᱰ ᱫᱚ ᱛᱩᱭᱩ ᱜᱷᱩᱴᱩ ᱫᱚᱞᱥᱟᱨᱟ ᱠᱚ ᱚᱞᱮᱜᱼᱟ, ᱯᱳᱥᱴ ᱵᱷᱤᱛᱟᱹᱨᱟᱢᱫᱟ, PS ᱛᱤᱨᱤᱝ, ᱰᱤᱥᱴᱨᱤᱠᱴ ᱫᱚ ᱱᱟᱦᱟᱜ ᱢᱚᱭᱩᱨᱵᱷᱚᱸᱡᱽ, ᱥᱴᱮᱴ ᱳᱰᱤᱥᱟ᱾ ᱛᱚ ᱱᱚᱰᱮ ᱱᱟᱦᱟᱜ ᱵᱚᱱ ᱥᱮᱴᱮᱨ ᱟᱠᱟᱱᱟ ᱛᱮᱦᱮᱧ ᱫᱚ᱾ ᱱᱚᱰᱮ ᱫᱚ ᱱᱟᱦᱟᱜ ᱯᱟᱞᱮ ᱫᱚ ᱛᱩᱭᱩ ᱜᱷᱩᱴᱩ ᱫᱚ ᱯᱟᱞᱮ ᱵᱟᱭ ᱨᱮᱵᱷᱤᱱᱤᱭᱩ ᱠᱟᱱᱟ, ᱯᱟᱞᱮ ᱤᱧ ᱦᱚᱸ ᱵᱟᱹᱧ ᱵᱟᱲᱟᱭ ᱜᱚᱫ ᱠᱟᱜ ᱛᱟᱵᱚᱱ ᱩᱱᱟᱹᱜ ᱫᱚ᱾ ᱛᱚ ᱵᱟᱭ ᱨᱮᱵᱷᱤᱱᱤᱭᱩ ᱠᱟᱱᱟ ᱯᱟᱞᱮ ᱫᱚ, ᱚᱱᱟ ᱠᱷᱟᱹᱛᱤᱨ ᱛᱩᱭᱩ ᱜᱷᱩᱴᱩ ᱫᱚᱞᱥᱟᱨᱟ ᱠᱚ ᱚᱞᱮᱜᱼᱟ᱾ ᱟᱫᱚ ᱱᱚᱰᱮᱱᱟᱜ ᱯᱚᱧᱪᱟᱭᱮᱛ ᱢᱟ ᱚᱱᱮᱧ ᱞᱟᱹᱭᱟᱫ ᱵᱚᱱᱟ ᱵᱷᱤᱛᱟᱹᱨᱟᱢᱫᱟ᱾ ᱟᱨ ᱱᱚᱰᱮ ᱜᱮ ᱱᱟᱦᱟᱜ ᱵᱚᱱ ᱫᱟᱬᱟᱱᱟ ᱛᱮᱦᱮᱧ ᱫᱚ ᱛᱩᱭᱩ ᱜᱷᱩᱴᱩ ᱟᱹᱛᱩ ᱨᱮᱜᱮ᱾ ᱵᱟᱨᱭᱟ ᱴᱚᱞᱟ ᱢᱮᱱᱟᱜᱼᱟ, ᱢᱤᱫᱴᱤᱡ ᱫᱚ ᱱᱟᱦᱟᱜ ᱡᱟᱦᱟᱸ ᱥᱤᱫᱷᱟᱹᱭ ᱟᱬᱜᱚ ᱟᱠᱟᱱᱟ ᱩᱱᱤ ᱫᱚ ᱪᱮᱛᱟᱱ ᱴᱚᱞᱟ, ᱟᱨ ᱡᱚᱡᱚᱢ ᱯᱟᱥᱴᱟ ᱟᱹᱪᱩᱨᱚᱜᱼᱟ ᱩᱱᱤ ᱫᱚ ᱱᱟᱦᱟᱜ ᱞᱟᱛᱟᱨ ᱴᱚᱞᱟ᱾ ᱛᱚ ᱱᱚᱰᱮ ᱵᱟᱨᱭᱟ ᱴᱚᱞᱟ ᱜᱮ ᱱᱟᱦᱟᱜ ᱢᱮᱱᱟᱜᱼᱟ᱾ ᱛᱚ ᱵᱟᱨᱭᱟ ᱴᱚᱞᱟ ᱨᱮᱜᱮ ᱱᱟᱦᱟᱜ ᱯᱩᱨᱟᱹ ᱜᱚᱰᱟ ᱵᱚᱱ ᱫᱟᱬᱟᱱᱟ᱾ ᱟᱨ ᱱᱚᱣᱟ ᱫᱚ ᱯᱟᱹᱪᱷᱞᱟᱹ ᱨᱮ ᱜᱚᱰᱟ ᱵᱚᱱ ᱧᱮᱞᱮᱫ ᱞᱮᱸᱜᱟ ᱛᱤ ᱯᱟᱥᱴᱟ ᱨᱮ, ᱱᱚᱣᱟ ᱫᱚ ᱦᱩᱭᱩᱜ ᱠᱟᱱᱟ ᱯᱷᱟᱹᱜᱩ ᱵᱟᱜᱟᱱ ᱜᱚᱰᱟ ᱠᱚ ᱢᱮᱱᱮᱜᱼᱟ᱾ ᱟᱨ ᱱᱚᱣᱟ ᱠᱚᱫᱚ ᱱᱟᱦᱟᱜ ᱱᱚᱣᱟ ᱡᱚᱡᱚᱢ ᱯᱟᱥᱴᱟ ᱨᱮᱱᱟᱜ ᱚᱲᱟᱜ ᱠᱚᱫᱚ ᱱᱚᱣᱟ ᱫᱚ ᱥᱩᱠᱨᱤ ᱰᱩᱝᱨᱤ᱾ ᱱᱚᱰᱮ ᱫᱚ ᱱᱟᱦᱟᱜ ᱯᱨᱳᱜᱨᱟᱢ ᱫᱚ ᱨᱚᱡᱚ ᱫᱚᱥᱟᱨ ᱦᱤᱞᱳᱜ ᱦᱩᱭᱩᱜᱼᱟ᱾ ᱟᱨ ᱮᱱᱮᱡ ᱥᱮᱨᱮᱧ ᱠᱚᱢᱯᱤᱴᱤᱥᱚᱱ ᱠᱚ ᱛᱟᱦᱮᱸ ᱠᱚᱜᱼᱟ᱾ ᱟᱨ ᱠᱚᱲᱟ ᱠᱚ ᱡᱟᱣᱨᱟᱜᱼᱟ, ᱵᱷᱤᱲ ᱠᱚ ᱯᱩᱨᱟᱹ ᱠᱚᱲᱟ ᱜᱮ ᱵᱷᱤᱲᱚᱜᱼᱟ᱾ ᱛᱚ ᱫᱮᱞᱟ ᱵᱚᱱ ᱛᱚᱵᱮ ᱱᱤᱛᱚᱜ ᱛᱩᱭᱩ ᱜᱷᱩᱴᱩ ᱟᱹᱛᱩ ᱵᱚᱱ ᱫᱟᱬᱟᱱᱟ᱾ ᱨᱟᱥᱛᱟ ᱠᱚ ᱰᱷᱟᱹᱞᱟᱹᱭ ᱟᱠᱟᱱᱟ ᱪᱮ ᱵᱟᱝᱟ ᱚᱱᱟ ᱠᱚᱵᱚᱱ ᱧᱮᱞᱟ, ᱟᱨ ᱫᱟᱜ ᱠᱚᱨᱮᱱᱟᱜ ᱥᱩᱵᱤᱫᱷᱟ ᱢᱮᱱᱟᱜᱼᱟ ᱪᱮ ᱵᱟᱝᱟ ᱚᱱᱟ ᱠᱚ ᱱᱟᱦᱟᱜ ᱵᱚᱱ ᱧᱮᱞᱟ᱾ ᱯᱨᱚᱛᱷᱚᱢ ᱫᱚ ᱱᱟᱦᱟᱜ ᱪᱮᱛᱟᱱ ᱴᱚᱞᱟ ᱥᱮᱫ ᱠᱷᱚᱱ ᱵᱚᱱ ᱟᱬᱜᱚᱱᱟ᱾ ᱟᱨ ᱪᱮᱛᱟᱱ ᱴᱚᱞᱟ ᱥᱮᱫ ᱠᱷᱚᱱ ᱦᱟᱱᱛᱮ ᱫᱚᱞᱥᱚᱨᱟ ᱞᱟᱭᱤᱱ ᱱᱟᱦᱟᱜ ᱵᱚᱱ ᱟᱬᱜᱚᱱᱟ, ᱡᱚᱡᱚᱢ ᱯᱟᱥᱴᱟ ᱱᱟᱦᱟᱜ ᱵᱚᱱ ᱵᱚᱞᱚᱱᱟ, ᱚᱱᱟ ᱫᱚ ᱞᱟᱛᱟᱨ ᱴᱚᱞᱟ᱾ ᱟᱨ ᱫᱮᱞᱟ ᱵᱚᱱ ᱛᱚᱵᱮ ᱪᱮᱛᱟᱱ ᱴᱚᱞᱟ ᱥᱮᱫ ᱠᱷᱚᱱ ᱵᱚᱱ ᱮᱦᱚᱵ ᱞᱮᱜᱮ᱾ ᱟᱵᱚ ᱫᱚ ᱱᱟᱦᱟᱜ ᱱᱤᱛᱚᱜ ᱫᱚ ᱱᱚᱜᱼᱚ ᱱᱚᱣᱟ ᱡᱟᱭᱜᱟ ᱨᱮ ᱢᱮᱱᱟᱜ ᱵᱚᱱᱟ᱾ ᱱᱚᱜᱼᱚ ᱱᱚᱰᱮ ᱢᱮᱱᱟᱜ ᱵᱚᱱᱟ, ᱱᱚᱣᱟ ᱡᱟᱭᱜᱟ ᱨᱮ᱾ ᱟᱨ ᱱᱚᱝᱠᱟ ᱛᱮ ᱱᱟᱦᱟᱜ ᱵᱚᱱ ᱪᱟᱞᱟᱜᱼᱟ, ᱱᱚᱣᱟ ᱪᱮᱛᱟᱱ ᱴᱚᱞᱟ ᱟᱨ ᱱᱚᱣᱟ ᱫᱚ ᱞᱟᱛᱟᱨ ᱴᱚᱞᱟ᱾ ᱟᱨ ᱱᱚᱛᱮ ᱠᱷᱚᱱ ᱡᱟᱦᱟᱸ ᱦᱮᱡ ᱮᱱᱟ, ᱱᱚᱜᱼᱚ ᱱᱚᱣᱟ ᱨᱟᱥᱛᱟ ᱵᱚᱱ ᱧᱮᱞᱮᱜᱼᱟ, ᱱᱚᱣᱟ ᱫᱚ ᱦᱩᱭᱩᱜ ᱠᱟᱱᱟ ᱵᱷᱤᱛᱟᱹᱨᱟᱢᱫᱟ ᱴᱩ ᱛᱟᱨᱟᱱᱟ᱾ ᱱᱚᱜᱼᱚ ᱱᱚᱰᱮ ᱦᱟᱭ ᱥᱠᱩᱞ ᱢᱮᱱᱟᱜᱼᱟ᱾ ᱟᱨ ᱱᱚᱛᱮ ᱫᱚ ᱪᱟᱞᱟᱣᱮᱱᱟ ᱪᱮᱰᱨᱤ᱾ ᱱᱚᱛᱮ ᱢᱟ ᱦᱚᱞᱟ ᱵᱚᱱ ᱧᱮᱞ ᱠᱮᱜᱼᱟ, ᱱᱚᱰᱮ ᱫᱷᱟᱹᱨᱤᱡ ᱵᱚ ᱦᱮᱡ ᱞᱮᱱᱟ᱾ ᱱᱤᱛᱚᱜ ᱫᱚ ᱱᱟᱦᱟᱜ ᱱᱮᱰᱮ ᱵᱚ ᱟᱬᱜᱚ ᱟᱠᱟᱱᱟ᱾ ᱱᱚᱰᱮ ᱠᱷᱚᱱ ᱱᱟᱦᱟᱜ ᱱᱚᱣᱟ ᱯᱷᱟᱹᱜᱩ ᱵᱟᱜᱟᱱ ᱜᱚᱰᱟ ᱠᱷᱚᱱ ᱱᱟᱦᱟᱜ ᱱᱤᱛᱚᱜ ᱫᱚ ᱫᱮᱠᱷᱟᱣ ᱟᱵᱚᱱᱟᱹᱧ ᱪᱮᱛᱟᱱ ᱴᱚᱞᱟ, ᱛᱩᱭᱩ ᱜᱷᱩᱴᱩ ᱨᱮᱱᱟᱝ ᱪᱮᱛᱟᱱ ᱴᱚᱞᱟ ᱵᱚᱱ ᱧᱮᱞᱟ᱾ ᱟᱨ ᱤᱱᱟᱹ ᱯᱚᱨᱮ ᱱᱚᱛᱮ ᱞᱟᱛᱟᱨ ᱥᱮᱫ ᱵᱚᱱ ᱟᱬᱜᱚᱱᱟ, ᱞᱟᱛᱟᱨ ᱴᱚᱞᱟ ᱥᱮᱫ᱾ ᱛᱚ ᱱᱚᱣᱟ ᱜᱚᱰᱟ ᱨᱮᱦᱚᱸ ᱯᱨᱳᱜᱨᱟᱢ ᱦᱩᱭᱩᱜᱼᱟ ᱨᱚᱡᱚ ᱫᱚᱥᱟᱨ ᱦᱤᱞᱳᱜ᱾ ᱱᱚᱰᱮ ᱢᱤᱫᱴᱷᱮᱱ ᱦᱩᱭᱩᱜᱼᱟ, ᱟᱨ ᱱᱤᱭᱟᱹ ᱪᱮᱛᱟᱱ ᱨᱟᱠᱟᱵ ᱛᱚᱨᱟ ᱜᱮ ᱱᱟᱦᱟᱜ ᱚᱸᱰᱮᱧ ᱞᱟᱹᱭ ᱟᱵᱚᱱᱟ, ᱡᱚᱡᱚᱢ ᱛᱤ ᱯᱟᱥᱴᱟ ᱨᱮ, ᱚᱸᱰᱮ ᱦᱚᱸ ᱨᱚᱡᱚ ᱡᱚᱜ ᱜᱮ ᱦᱩᱭᱩᱜᱼᱟ᱾ ᱛᱚ ᱱᱚᱰᱮ ᱵᱚᱱ ᱧᱮᱞ ᱠᱮᱜᱼᱟ, ᱫᱮᱞᱟ ᱪᱮᱛᱟᱱ ᱥᱮᱫ ᱵᱚᱱ ᱨᱟᱠᱟᱵ ᱞᱮᱱ ᱜᱮ᱾ ᱱᱚᱛᱮ ᱠᱷᱚᱱ ᱵᱚᱱ ᱨᱟᱠᱟᱵ ᱮᱱᱟ ᱱᱤᱛᱚᱜ ᱱᱚᱣᱟ ᱯᱷᱟᱹᱜᱩ ᱵᱟᱜᱟᱱ ᱯᱟᱥᱴᱟ ᱥᱮᱫ ᱠᱷᱚᱱ᱾ ᱫᱚᱞᱥᱚᱨᱟᱭ ᱪᱟᱞᱟᱜ ᱠᱟᱱᱟ ᱱᱩᱭ ᱨᱟᱥᱛᱟ ᱫᱚ ᱱᱟᱦᱟᱜ, ᱟᱨ ᱛᱩᱭᱩ ᱜᱷᱩᱴᱩ ᱢᱟ ᱱᱚᱜᱼᱚ ᱱᱚᱰᱮᱧ ᱞᱟᱹᱭ ᱟᱵᱚᱱ ᱠᱟᱱᱟ ᱱᱤᱛᱚᱜ᱾ ᱛᱚ ᱛᱚ ᱱᱚᱜᱼᱚ ᱱᱚᱰᱮ ᱠᱷᱚᱱ ᱦᱟᱸᱜ ᱛᱩᱭᱩ ᱜᱷᱩᱴᱩ ᱮᱦᱚᱵ ᱮᱱᱟ᱾ ᱱᱚᱛᱮ ᱫᱚ ᱪᱟᱹᱰᱨᱤ ᱪᱟᱞᱟᱣᱮᱱᱟ, ᱦᱚᱞᱟ ᱵᱚᱱ ᱢᱩᱪᱟᱹᱫ ᱞᱮᱫᱼᱟ ᱱᱚᱰᱮ, ᱟᱨ ᱛᱮᱦᱮᱧ ᱱᱚᱰᱮ ᱠᱷᱚᱱ ᱵᱚᱱ ᱮᱦᱚᱵ ᱠᱮᱜᱼᱟ᱾ ᱛᱩᱭᱩ ᱜᱷᱩᱴᱩ ᱪᱟᱞᱟᱣᱮᱱᱟ ᱱᱚᱛᱮ ᱱᱤᱛᱚᱜ᱾ ᱚᱱᱮ ᱞᱮᱯᱷᱴ ᱥᱟᱭᱤᱰ ᱨᱮ ᱚᱞ ᱧᱮᱞᱚᱜ ᱠᱟᱱᱟ, ᱚᱸᱰᱮ ᱛᱩᱭᱩ ᱜᱷᱩᱴᱩ ᱚᱞ ᱟᱠᱟᱱᱟ᱾ ᱱᱚᱣᱟ ᱫᱚ ᱢᱟᱨᱟᱝ ᱴᱚᱞᱟ ᱠᱟᱱᱟ᱾ ᱟᱨ ᱚᱸᱰᱮ ᱡᱮ ᱪᱟᱹᱰᱨᱤ ᱥᱮᱫ, ᱚᱸᱰᱮ ᱡᱚᱡᱚᱢ ᱛᱤ ᱯᱟᱥᱴᱟ ᱡᱟᱦᱟᱸ ᱠᱚᱬ ᱢᱮᱱᱟᱜᱼᱟ, ᱚᱱᱮ ᱚᱱᱟ ᱠᱚᱬ ᱨᱮᱜᱮ ᱱᱟᱜ ᱯᱨᱳᱜᱨᱟᱢ ᱫᱚ ᱦᱩᱭᱩᱜᱼᱟ ᱨᱚᱡᱚ ᱫᱚᱥᱟᱨ ᱦᱤᱞᱳᱜ᱾ ᱚᱸᱰᱮ ᱢᱤᱫᱴᱷᱮᱱ ᱟᱨ ᱦᱟᱸᱰᱮ ᱯᱷᱟᱹᱜᱩ ᱵᱟᱜᱟᱱ ᱜᱚᱰᱟ ᱨᱮ, ᱱᱩᱠᱤᱱ ᱵᱟᱨ ᱴᱷᱮᱱ ᱯᱨᱳᱜᱨᱟᱢ ᱦᱩᱭᱩᱜᱼᱟ᱾ ᱥᱮᱨᱮᱧ ᱦᱮᱯᱨᱟᱣ, ᱮᱱᱮᱡ ᱟᱨ ᱰᱤᱡᱮ ᱞᱟᱜᱽᱬᱮ ᱠᱚ ᱯᱩᱨᱟᱹ ᱠᱚ ᱡᱟᱣᱨᱟᱜᱼᱟ᱾ ᱛᱚ, ᱱᱚᱣᱟ ᱫᱚ ᱢᱟᱨᱟᱝ ᱴᱚᱞᱟ ᱠᱟᱱᱟ ᱱᱟᱜ᱾ ᱱᱚᱜᱼᱚ ᱱᱚᱝᱠᱟ ᱨᱟᱥᱛᱟ ᱠᱚᱫᱚ ᱱᱟᱦᱟᱜ ᱮᱠ ᱱᱚᱢᱵᱚᱨ ᱜᱮ ᱢᱮᱱᱟᱜᱼᱟ᱾ ᱱᱚᱜᱼᱚ ᱱᱟ ᱡᱚᱡᱚᱢ ᱯᱟᱥᱴᱟ ᱫᱚ ᱱᱟᱦᱟᱜ ᱞᱟᱛᱟᱨ ᱴᱚᱞᱟ, ᱟᱨ ᱱᱚᱛᱮ ᱫᱚ ᱪᱟᱞᱟᱣᱮᱱᱟ ᱫᱚᱞᱥᱚᱨᱟ᱾ ᱱᱚᱛᱮ ᱚᱱᱟ ᱫᱚ ᱱᱟᱦᱟᱜ ᱜᱟᱯᱟ ᱵᱚᱱ ᱦᱤᱡᱩᱜᱼᱟ᱾ ᱛᱮᱦᱮᱧ ᱫᱚ ᱠᱷᱟᱹᱞᱤ ᱱᱚᱰᱮ ᱛᱩᱭᱩ ᱜᱷᱩᱴᱩ ᱵᱚᱱ ᱯᱩᱨᱟᱹᱣ ᱞᱮᱜᱮ᱾ ᱚᱱᱠᱟ ᱟᱫᱷᱟ ᱟᱫᱷᱟ ᱫᱚ ᱵᱟᱭ ᱢᱚᱡᱟᱜ ᱫᱚ᱾ ᱛᱩᱭᱩ ᱜᱷᱩᱴᱩ ᱵᱚ ᱯᱩᱨᱟᱹᱣ ᱞᱮᱜᱮ, ᱤᱱᱟᱹ ᱯᱚᱨᱮ ᱱᱟᱦᱟᱜ ᱜᱟᱯᱟ ᱵᱚ ᱪᱟᱞᱟᱜᱼᱟ ᱫᱚᱞᱥᱚᱨᱟ᱾ ᱛᱮᱦᱮᱧ ᱱᱚᱰᱮ ᱯᱩᱨᱟᱹ ᱛᱩᱭᱩ ᱜᱷᱩᱴᱩ ᱨᱮ ᱯᱩᱨᱟᱹ ᱵᱚ ᱫᱟᱬᱟᱱᱟ ᱛᱮᱦᱮᱧ᱾ ᱚᱱᱟ ᱫᱚ ᱦᱩᱭᱱᱟ ᱞᱟᱛᱟᱨ ᱴᱚᱞᱟ᱾ ᱱᱩᱭ ᱫᱚ ᱪᱟᱹᱰᱨᱤ ᱯᱟᱞᱮ ᱪᱟᱞᱟᱜᱼᱟ ᱱᱟᱦᱟᱜ᱾ ᱟᱪᱪᱷᱟ, ᱩᱱᱤ ᱛᱟᱭᱱᱚᱢ ᱛᱮ ᱱᱟᱦᱟᱜ ᱵᱚᱱ ᱧᱮᱞᱟ ᱩᱱᱤ ᱦᱚᱸ᱾ ᱟᱨ ᱱᱚᱛᱮ ᱵᱚᱱ ᱪᱟᱞᱟᱣ ᱞᱮᱱ ᱜᱮ ᱞᱟᱛᱟᱨ ᱴᱚᱞᱟ ᱥᱮᱫ᱾ ᱱᱚᱛᱮ ᱫᱚ ᱯᱟᱞᱮ ᱢᱟᱲᱟᱝ ᱠᱚ ᱯᱤᱪᱟᱫ ᱠᱚᱣᱟ ᱛᱟᱦᱮᱸᱫ, ᱚᱱᱟ ᱧᱮᱞᱚᱜ ᱠᱟᱱᱟ ᱫᱷᱤᱨᱤ ᱠᱚ᱾ ᱟᱨ ᱱᱤᱛᱚᱜ ᱫᱚ ᱱᱟᱦᱟᱜ ᱱᱚᱜᱼᱚᱭ ᱵᱟᱠᱚ ᱡᱩᱛᱨᱟᱹᱣ ᱟᱠᱟᱫ ᱠᱚᱣᱟ᱾ ᱟᱨ ᱫᱟᱜ ᱠᱚᱨᱮᱱᱟᱜ ᱵᱮᱵᱚᱥᱛᱷᱟ ᱫᱚ ᱢᱮᱱᱟᱜᱼᱟ, ᱚᱱᱮ ᱛᱟᱨᱟ ᱧᱮᱞᱚᱜ ᱠᱟᱱᱟ᱾ ᱱᱚᱜᱼᱚ ᱱᱚᱣᱟ ᱠᱚᱨᱮ ᱯᱟᱭᱤᱯ ᱠᱚᱠᱚ ᱠᱷᱟᱹᱲ ᱟᱠᱟᱫᱼᱟ, ᱛᱚ ᱫᱟᱜ ᱨᱮᱱᱟᱝ ᱵᱮᱵᱚᱥᱛᱷᱟ ᱫᱚ ᱢᱮᱱᱟᱜ ᱜᱮᱭᱟ᱾ ᱫᱟᱜ ᱯᱷᱮᱥᱤᱞᱤᱴᱤ ᱫᱚ ᱱᱟᱦᱟᱜ ᱢᱮᱱᱟᱜ ᱜᱮᱭᱟ, ᱱᱚᱜᱼᱚ ᱱᱚᱣᱟ ᱠᱚᱨᱮ ᱢᱮᱱᱟᱜᱼᱟ᱾ ᱛᱩᱭᱩ ᱜᱷᱩᱴᱩ ᱞᱟᱛᱟᱨ ᱴᱚᱞᱟ᱾ ᱱᱚᱣᱟ ᱠᱚᱨᱮ ᱱᱚᱜᱼᱚ ᱱᱚᱝᱠᱟ ᱠᱩᱧ ᱠᱚ ᱢᱮᱱᱟᱜᱼᱟ᱾ ᱟᱨ ᱱᱚᱣᱟ ᱨᱟᱥᱛᱟ ᱜᱮ ᱱᱟᱦᱟᱜ ᱰᱮᱢ ᱥᱩᱨᱩᱜᱼᱟ, ᱱᱚᱣᱟ ᱨᱟᱥᱛᱟ ᱛᱮ ᱪᱟᱞᱟᱣ ᱜᱮ᱾ ᱦᱟᱹᱠᱩ ᱜᱚᱡ ᱠᱚ ᱱᱚᱣᱟ ᱨᱟᱥᱛᱟ ᱠᱚᱛᱮ ᱠᱚ ᱪᱟᱞᱟᱜᱼᱟ᱾ ᱟᱹᱣᱨᱤ ᱢᱩᱪᱟᱹᱫᱚᱜᱼᱟ ᱱᱟᱦᱟᱜ ᱞᱟᱛᱟᱨ ᱴᱚᱞᱟ ᱜᱮ᱾ ᱵᱟᱠᱷᱟᱱ ᱯᱮ ᱢᱮᱱᱟ ᱢᱟ ᱟᱛᱨᱟ ᱨᱮᱜᱮ ᱪᱟᱵᱟᱭᱮᱱᱟ᱾ ᱵᱟᱭ ᱪᱟᱵᱟ ᱟᱠᱟᱱᱟ, ᱦᱟᱱᱛᱮ ᱢᱮᱱᱟᱜ ᱜᱮᱭᱟ ᱟᱹᱰᱤ ᱡᱷᱟᱹᱞ᱾ ᱛᱚ ᱱᱮᱜᱼᱮ ᱱᱚᱰᱮ ᱠᱟᱹᱡ ᱫᱷᱟᱨᱟ ᱠᱚ ᱰᱷᱟᱹᱞᱟᱹᱭ ᱧᱚᱜ ᱟᱠᱟᱫ ᱠᱚᱣᱟ ᱛᱟᱦᱮᱸᱫ, ᱟᱨ ᱱᱚᱛᱮ ᱦᱚᱸ ᱱᱟᱦᱟᱜ ᱦᱟᱥᱟ ᱜᱮᱠᱚ ᱩᱵ ᱟᱠᱟᱫ ᱠᱚᱣᱟ, ᱚᱱᱟ ᱠᱚᱨᱮ ᱚᱲᱟᱜ ᱢᱮᱱᱟᱜᱼᱟ᱾ ᱪᱟᱞᱟᱣᱮᱱᱟ ᱰᱮᱢ, ᱱᱚᱰᱮ ᱠᱷᱚᱱ ᱫᱚ ᱰᱮᱢ ᱫᱚ ᱥᱩᱨ ᱜᱮᱭᱟ᱾ ᱱᱩᱠᱩ ᱫᱚ ᱢᱮᱱ ᱞᱮᱠᱷᱟᱱ ᱫᱚ ᱰᱮᱢ ᱯᱷᱮᱰ ᱨᱮᱜᱮ ᱱᱟᱦᱟᱜ ᱢᱮᱱᱟᱜ ᱠᱚᱣᱟ᱾ ᱱᱚᱜᱼᱚ ᱱᱚᱣᱟ ᱡᱟᱦᱟᱸ ᱨᱟᱥᱛᱟ ᱪᱟᱞᱟᱣ ᱠᱟᱱᱟ, ᱱᱚᱣᱟ ᱫᱚ ᱚᱱᱟ ᱰᱮᱢ ᱜᱮ ᱪᱟᱞᱟᱣ ᱠᱟᱱᱟ, ᱱᱚᱣᱟ ᱨᱟᱥᱛᱟ ᱫᱚ ᱱᱟᱦᱟᱜ᱾ ᱛᱚ ᱩᱱᱟᱹᱜ ᱡᱷᱟᱹᱞ ᱫᱚ ᱵᱟᱵᱚᱱ ᱪᱟᱞᱟᱜᱼᱟ ᱰᱮᱢ ᱫᱷᱟᱹᱨᱤᱡ ᱫᱚ ᱛᱮᱦᱮᱧ ᱫᱚ, ᱜᱟᱯᱟ ᱱᱟᱦᱟᱜ ᱵᱚ, ᱦᱳᱭ, ᱩᱱᱟᱹᱜ ᱡᱷᱟᱹᱞ ᱫᱚ ᱵᱟᱵᱚ ᱪᱟᱞᱟᱜᱼᱟ ᱛᱮᱦᱮᱧ ᱫᱚ, ᱱᱚᱛᱮ ᱠᱷᱚᱱ ᱜᱮᱵᱚ ᱨᱩᱣᱟᱹᱲᱟ᱾ ᱟᱨ ᱫᱚᱦᱲᱟ ᱵᱚᱱ ᱧᱮᱞᱟ, ᱱᱚᱣᱟ ᱯᱟᱥᱴᱟ ᱥᱮᱫ ᱠᱷᱚᱱ ᱢᱤᱫ ᱫᱷᱟᱣ ᱵᱚᱱ ᱧᱮᱞᱟ᱾ ᱱᱚᱜᱼᱚ ᱱᱚᱝᱠᱟ ᱚᱲᱟᱜ ᱠᱚ ᱢᱮᱱᱟᱜᱼᱟ᱾ ᱟᱨ ᱱᱮᱜᱼᱮ ᱱᱮᱰᱮ ᱜᱮ ᱱᱟᱦᱟᱜ ᱠᱚ ᱰᱷᱟᱹᱞᱟᱹᱭ ᱟᱠᱟᱫ ᱠᱚᱣᱟ ᱠᱚᱢ ᱫᱷᱟᱨᱟ᱾ ᱟᱨ ᱚᱸᱰᱮ ᱫᱚ ᱯᱟᱞᱮᱫ ᱢᱟᱲᱟᱝ ᱟᱜ ᱯᱤᱪ ᱛᱟᱦᱮᱸ ᱞᱮᱱᱟ, ᱚᱸᱰᱮ ᱫᱚ ᱡᱟᱦᱟᱸ ᱧᱮᱞᱚᱜᱚᱜ ᱠᱟᱱᱟ ᱯᱤᱪ ᱛᱟᱦᱮᱸ ᱞᱮᱱᱟ, ᱟᱫᱚ ᱚᱱᱟ ᱯᱤᱪ ᱫᱚ ᱱᱟᱦᱟᱜ ᱨᱟᱹᱯᱩᱫ ᱟᱠᱟᱱᱟ᱾ ᱱᱚᱜᱼᱚ ᱱᱚᱝᱠᱟ ᱫᱷᱤᱨᱤ ᱠᱚ ᱚᱰᱚᱠ ᱟᱠᱟᱱᱟ ᱨᱟᱸᱜᱟ ᱪᱚᱸᱜᱟ᱾ ᱛᱚ ᱱᱚᱣᱟ ᱫᱚ ᱛᱟᱦᱮᱸ ᱞᱮᱱᱟ ᱛᱟᱦᱮᱸ ᱫᱚ ᱛᱩᱭᱩ ᱜᱷᱩᱴᱩ ᱨᱮᱱᱟᱝ ᱞᱟᱛᱟᱨ ᱴᱚᱞᱟ ᱠᱟᱱᱟ᱾ ᱟᱨ ᱱᱚᱣᱟ ᱯᱟᱥᱴᱟ, ᱱᱚᱜᱼᱚ ᱱᱚᱣᱟ ᱞᱮᱸᱜᱟ ᱯᱟᱥᱴᱟ ᱫᱚ ᱪᱟᱞᱟᱣᱮᱱᱟ ᱪᱟᱹᱰᱨᱤ ᱟᱹᱛᱩ᱾ ᱛᱚ ᱱᱚᱰᱮ ᱦᱚᱸ ᱱᱟᱜ ᱠᱤᱪᱷᱤ ᱠᱚᱢ ᱥᱚᱢ ᱫᱚ ᱪᱟᱹᱰᱨᱤ ᱟᱹᱛᱩ ᱦᱚᱸ ᱢᱮᱥᱟ ᱟᱠᱟᱱ ᱜᱮᱭᱟ᱾ ᱟᱫᱚ ᱦᱚᱞᱟ ᱢᱟ ᱵᱟᱵᱚᱱ ᱵᱟᱲᱟᱭ ᱜᱚᱫ ᱞᱮᱜᱼᱟ, ᱚᱱᱟ ᱤᱫᱤ ᱛᱮ ᱱᱟᱜ ᱵᱟᱹᱧ ᱞᱟᱹᱭ ᱫᱟᱲᱮᱭᱟᱫ ᱵᱚᱱᱟ᱾ ᱛᱮᱦᱮᱧ ᱵᱚᱱ ᱧᱮᱞ ᱛᱟᱨᱟ ᱧᱚᱜ ᱠᱟᱜᱼᱟ, ᱱᱚᱜᱼᱚ ᱱᱚᱛᱮ ᱦᱚᱸ ᱪᱟᱹᱰᱨᱤ ᱮᱨᱤᱭᱟ ᱠᱟᱱᱟ ᱱᱚᱣᱟ ᱠᱚᱫᱚ ᱱᱟᱜ᱾ ᱚᱠᱟ ᱥᱮᱫ ᱠᱷᱚᱱ ᱪᱟᱹᱰᱨᱤ ᱮᱨᱤᱭᱟ, ᱚᱱᱟ ᱢᱟ ᱤᱧ ᱱᱟᱜ ᱵᱟᱹᱧ ᱵᱟᱲᱟᱭ ᱜᱚᱫ ᱟᱠᱟᱫ ᱛᱟᱵᱚᱱ᱾ ᱯᱟᱨᱚᱢ ᱪᱚ ᱱᱟᱦᱟᱜ ᱪᱟᱹᱰᱨᱤ ᱮᱨᱤᱭᱟ, ᱚᱱᱟ ᱤᱧ ᱦᱚᱸ ᱵᱟᱹᱧ ᱵᱟᱲᱟᱭ ᱟᱠᱟᱫ ᱛᱟᱵᱚᱱ, ᱚᱱᱟ ᱠᱷᱟᱹᱛᱤᱨ ᱛᱮ ᱱᱟᱦᱟᱜ ᱵᱟᱹᱧ ᱞᱟᱹᱭ ᱫᱟᱲᱮᱭᱟᱯᱮ ᱠᱟᱱᱟ᱾ ᱡᱟᱦᱟᱸ ᱴᱚᱞᱟ ᱠᱚᱵᱚᱱ ᱧᱮᱞ ᱵᱟᱲᱟ ᱧᱚᱜ ᱠᱟᱜᱼᱟ᱾ ᱚᱱᱟ ᱯᱟᱥᱴᱟ ᱫᱚ ᱱᱟᱦᱟᱜ ᱪᱟᱹᱰᱨᱤ ᱮᱨᱤᱭᱟ ᱠᱟᱱᱟ᱾ ᱛᱚ ᱱᱚᱰᱮ ᱵᱚᱱ ᱢᱩᱪᱟᱹᱫ ᱠᱮᱫ᱾ ᱚᱱᱛᱮ ᱡᱟᱦᱟᱸ ᱧᱮᱞᱚᱜ ᱠᱟᱱᱟ, ᱱᱩᱭ ᱨᱟᱥᱛᱟ ᱫᱚ ᱪᱟᱹᱰᱨᱤ ᱯᱟᱨᱚᱢᱚᱜ ᱠᱟᱱᱟ᱾ ᱱᱮᱜᱼᱮ ᱱᱚᱰᱮ ᱱᱟᱦᱟᱜ ᱨᱟᱥᱛᱟ ᱠᱟᱹᱡ ᱱᱟᱥᱮ ᱠᱷᱟᱨᱟᱯ ᱧᱚᱜ ᱠᱟᱱᱟ᱾ ᱛᱚ ᱰᱩᱝᱨᱤ ᱯᱟᱥᱴᱟ ᱥᱮᱫ ᱠᱷᱚᱱ ᱞᱚᱥᱚᱫ ᱟᱬᱜᱚᱱ ᱠᱟᱱᱟ, ᱛᱚ ᱚᱱᱟ ᱠᱷᱟᱹᱛᱤᱨ ᱛᱮ ᱱᱟᱦᱟᱜ ᱨᱟᱥᱛᱟ ᱱᱟᱥᱮ ᱠᱷᱟᱨᱟᱯ ᱧᱚᱜ ᱜᱮᱭᱟ᱾ ᱱᱚᱜᱼᱚ ᱱᱚᱣᱟ ᱯᱟᱥᱴᱟ ᱥᱮᱫ ᱠᱷᱚᱱ ᱵᱚᱱ ᱦᱮᱡ ᱮᱱᱟ ᱟᱵᱚ, ᱱᱚᱣᱟ ᱯᱟᱥᱴᱟ ᱥᱮᱫ ᱠᱷᱚᱱ, ᱟᱨ ᱱᱤᱛᱚᱜ ᱫᱚ ᱱᱚᱛᱮ ᱮᱱᱟᱝ ᱵᱚ ᱦᱮᱡ ᱞᱮᱱᱟ ᱡᱟᱦᱟᱸ ᱪᱮᱛᱟᱱ ᱴᱚᱞᱟ, ᱚᱱᱟ ᱯᱟᱥᱴᱟ ᱜᱮᱵᱚ ᱪᱟᱞᱟᱣ ᱨᱩᱣᱟᱹᱲᱚᱜ ᱠᱟᱱᱟ᱾ ᱟᱨ ᱱᱚᱰᱮ ᱵᱚ ᱚᱰᱚᱠ ᱮᱱᱟ ᱱᱚᱛᱮ ᱪᱮᱛᱟᱱ ᱥᱮᱫ ᱫᱚ ᱪᱮᱛᱟᱱ ᱴᱚᱞᱟ, ᱚᱱᱟ ᱛᱩᱭᱩ ᱜᱷᱩᱴᱩ ᱜᱮ᱾ ᱟᱨ ᱱᱚᱜᱼᱚ ᱱᱚᱛᱮ ᱫᱚ ᱱᱟᱦᱟᱜ ᱫᱚᱞᱥᱚᱨᱟ ᱟᱹᱛᱩ ᱪᱟᱞᱟᱣᱮᱱᱟ, ᱡᱟᱦᱟᱸ ᱠᱤ ᱜᱟᱯᱟ ᱵᱚ ᱪᱟᱞᱟᱜᱼᱟ, ᱛᱮᱦᱮᱧ ᱫᱚ ᱵᱟᱵᱚᱱ ᱪᱟᱞᱟᱜᱼᱟ᱾ ᱜᱟᱯᱟ ᱵᱚᱱ ᱪᱟᱞᱟᱜᱼᱟ ᱱᱟᱦᱟᱜ ᱚᱸᱰᱮᱱᱟᱜ ᱢᱚᱴᱳ ᱵᱞᱚᱜ ᱫᱚ᱾ ᱟᱨ ᱱᱚᱜᱼᱚ ᱱᱚᱛᱮ ᱪᱟᱞᱟᱣᱮᱱᱟ ᱫᱚᱞᱥᱚᱨᱟ, ᱟᱨ ᱱᱚᱛᱮ ᱫᱚ ᱪᱮᱛᱟᱱ ᱴᱚᱞᱟ ᱥᱮᱫ ᱜᱮ, ᱟᱨᱦᱚᱸ ᱪᱮᱛᱟᱱ ᱴᱚᱞᱟ ᱥᱮᱫ ᱜᱮ ᱱᱟᱦᱟᱜ ᱵᱚᱱ ᱨᱩᱣᱟᱹᱲ ᱠᱟᱱᱟ ᱱᱤᱛᱚᱜ ᱫᱚ᱾ ᱟᱨ ᱱᱩᱠᱩ ᱫᱚ ᱡᱟᱦᱟᱸ ᱡᱟᱹᱛ ᱴᱟᱺᱰᱤ ᱚᱱᱟ ᱪᱷᱚᱠᱚ ᱢᱮᱱᱟᱜᱼᱟ ᱥᱠᱩᱞ ᱥᱩᱨ ᱨᱮ, ᱚᱱᱮ ᱚᱱᱟ ᱪᱷᱚᱠᱚ ᱨᱮᱜᱮ ᱠᱚ ᱚᱰᱚᱠᱚᱜ ᱠᱟᱱᱟ᱾ ᱱᱚᱛᱮᱱ ᱠᱚᱫᱚ ᱡᱩᱫᱤ ᱡᱷᱚᱨᱟᱰᱤ ᱠᱚ ᱪᱟᱞᱟᱜ ᱥᱟᱱᱟ ᱠᱚᱣᱟ ᱟᱨ ᱵᱟᱝ ᱛᱟᱨᱟᱬᱟ ᱠᱚ ᱪᱟᱞᱟᱜ ᱥᱟᱱᱟ ᱠᱚᱣᱟ, ᱚᱸᱰᱮ ᱠᱷᱚᱱ ᱜᱮ ᱱᱟᱦᱟᱜ ᱞᱮᱸᱜᱟ ᱥᱮᱫ ᱛᱮ ᱡᱷᱚᱨᱟᱰᱤ ᱠᱚ ᱪᱟᱞᱟᱣ ᱫᱟᱲᱮᱭᱟᱜᱼᱟ, ᱵᱟᱠᱷᱟᱱ ᱡᱚᱡᱚᱢ ᱥᱮᱫ ᱛᱮᱦᱚᱸ ᱠᱚ ᱪᱟᱞᱟᱣ ᱫᱟᱲᱮᱭᱟᱜ ᱜᱮᱭᱟ᱾ ᱛᱚ ᱱᱚᱣᱟ ᱫᱚ ᱱᱟᱦᱟᱜ ᱛᱩᱭᱩ ᱜᱷᱩᱴᱩ ᱨᱮᱱᱟᱜ ᱪᱮᱛᱟᱱ ᱴᱚᱞᱟ ᱠᱟᱱᱟ᱾ ᱱᱩᱠᱩ ᱡᱚ ᱜᱚᱢᱠᱮ ᱛᱟᱠᱚ ᱠᱚ ᱫᱩᱲᱩᱵ ᱟᱠᱟᱱᱟ, ᱛᱚ ᱚᱱᱟ ᱨᱮᱜᱮ ᱱᱟᱦᱟᱜ ᱯᱨᱳᱜᱨᱟᱢ ᱫᱚ ᱦᱩᱭᱩᱜᱼᱟ᱾ ᱟᱨ ᱫᱮᱞᱟ ᱵᱚᱱ ᱛᱚᱵᱮ ᱛᱮᱦᱮᱧᱟᱜ ᱢᱚᱴᱳ ᱵᱞᱚᱜ ᱦᱚᱸᱵᱚᱱ ᱪᱟᱵᱟ ᱠᱮᱜᱼᱟ᱾ ᱛᱚᱵᱮ ᱚᱱᱮ ᱚᱱᱠᱟ ᱵᱚᱱ ᱫᱟᱬᱟ ᱠᱮᱜᱼᱟ ᱛᱩᱭᱩ ᱜᱷᱩᱴᱩ ᱟᱹᱛᱩ ᱟᱨ ᱵᱟᱝ ᱫᱚᱞᱥᱚᱨᱟ ᱛᱩᱭᱩ ᱜᱷᱩᱴᱩ᱾ ᱛᱚ ᱱᱚᱰᱮ ᱫᱚ ᱱᱟᱦᱟᱜ ᱮᱱᱮ ᱤᱱᱟᱹᱜᱮ ᱯᱨᱚᱵᱞᱮᱢ ᱫᱚ, ᱟᱹᱛᱩ ᱫᱚ ᱱᱟᱦᱟᱜ ᱵᱟᱭ ᱨᱮᱵᱷᱮᱱᱤᱭᱩ ᱠᱟᱱᱟ᱾ ᱟᱨ ᱫᱟᱜ ᱴᱟᱝᱠᱤ ᱠᱚᱫᱚᱭ ᱵᱟᱹᱭᱥᱟᱹᱣ ᱟᱠᱟᱫ ᱠᱚᱣᱟ ᱠᱚ, ᱫᱟᱜ ᱠᱚ ᱯᱟᱞᱮ ᱫᱚ ᱦᱤᱡᱩᱜ ᱠᱟᱱᱟ, ᱩᱱᱟᱹᱜ ᱢᱟ ᱵᱟᱵᱚᱱ ᱧᱮᱞ ᱟᱠᱟᱫᱼᱟ᱾ ᱛᱚ ᱚᱱᱟ ᱫᱟᱜ ᱯᱟᱭᱤᱯ ᱱᱟᱦᱟᱜ ᱡᱟᱦᱟᱸ, ᱚᱱᱟ ᱫᱚᱠᱚ ᱵᱟᱹᱭᱥᱟᱹᱣ ᱟᱠᱟᱫ ᱠᱚᱣᱟ, ᱡᱟᱦᱟᱸ ᱚᱲᱟᱜ ᱚᱲᱟᱜ ᱠᱚᱨᱮ ᱠᱚ ᱵᱟᱹᱭᱥᱟᱹᱣ ᱠᱚ ᱠᱟᱱᱟ, ᱱᱤᱱ ᱥᱮᱬᱟ ᱠᱷᱩᱱᱴᱤ, ᱚᱱᱟ ᱫᱚᱠᱚ ᱵᱟᱹᱭᱥᱟᱹᱣ ᱟᱠᱟᱫ ᱠᱚᱣᱟ᱾ ᱫᱮᱠᱷᱟᱣᱟᱫ ᱵᱚᱱᱟᱹᱧ ᱵᱷᱤᱰᱤᱭᱳ ᱨᱮᱦᱚᱸ᱾ ᱚᱱᱮ ᱚᱱᱠᱟ ᱯᱨᱳᱜᱨᱟᱢ ᱠᱚᱦᱚᱸᱧ ᱞᱟᱹᱭᱟᱫ ᱵᱚᱱᱟ ᱱᱚᱰᱮᱱᱟᱜ, ᱟᱨ ᱮᱰ ᱯᱳᱥᱴ ᱠᱚ ᱡᱚᱛᱚ ᱤᱧ ᱞᱟᱹᱭᱟᱫ ᱵᱚᱱᱟ᱾ ᱮᱰ ᱫᱚ ᱱᱟᱦᱟᱜ ᱛᱟᱠᱚ ᱦᱩᱭᱩᱜ ᱠᱟᱱᱟ ᱛᱩᱭᱩ ᱜᱷᱩᱴᱩ ᱫᱚᱞᱥᱚᱨᱟ, ᱟᱨ ᱯᱳᱥᱴ ᱫᱚ ᱵᱷᱤᱛᱟᱹᱨᱟᱢᱫᱟ, PS ᱛᱤᱨᱤᱝ, ᱟᱨ ᱰᱤᱥᱴᱨᱤᱠᱴ ᱢᱚᱭᱩᱨᱵᱷᱚᱸᱡᱽ, ᱥᱴᱮᱴ ᱳᱰᱤᱥᱟ᱾ ᱛᱚ ᱛᱚ ᱚᱱᱟ ᱠᱚ ᱱᱟᱦᱟᱜ ᱡᱚᱛᱚ ᱤᱧ ᱞᱟᱹᱭᱟᱫ ᱵᱚᱱᱟ ᱛᱟᱵᱚᱱ, ᱟᱨ ᱟᱞᱚᱯᱮ ᱠᱚᱱᱯᱷᱤᱭᱩᱡᱚᱜᱼᱟ ᱚᱠᱟ ᱛᱩᱭᱩ ᱜᱷᱩᱴᱩ ᱢᱮᱱᱛᱮ ᱪᱮ ᱚᱠᱟ ᱫᱚᱞᱥᱚᱨᱟ ᱢᱮᱱᱛᱮ᱾ ᱟᱨ ᱱᱚᱣᱟ ᱫᱚ ᱱᱟᱦᱟᱜ ᱛᱩᱭᱩ ᱜᱷᱩᱴᱩ ᱫᱚᱞᱥᱚᱨᱟ ᱵᱚᱱ ᱦᱮᱡ ᱞᱮᱱᱟ᱾ ᱟᱨ ᱫᱚᱞᱥᱚᱨᱟ ᱫᱚ ᱱᱟᱦᱟᱜ ᱟᱞᱟᱜᱽ ᱜᱮᱭᱟ, ᱫᱚᱞᱥᱚᱨᱟ ᱫᱚ ᱜᱟᱯᱟ ᱵᱚᱱ ᱪᱟᱞᱟᱜᱼᱟ᱾ ᱛᱮᱦᱮᱧᱟᱜ ᱢᱚᱴᱳ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱤᱧ ᱯᱟᱥᱴᱟ ᱥᱮᱫ ᱠᱷᱚᱱ ᱫᱤᱞ ᱥᱮ ᱥᱟᱹᱜᱩᱱ ᱡᱚᱦᱟᱨ᱾ ᱟᱨ ᱱᱚᱝᱠᱟ ᱜᱮ ᱱᱟᱦᱟᱜ ᱟᱨᱦᱚᱸ ᱱᱟᱣᱟ ᱱᱟᱣᱟ ᱟᱹᱛᱩ ᱵᱚᱱ ᱫᱟᱬᱟᱱᱟ᱾ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ, ᱵᱟᱭ ᱵᱟᱭ᱾